ᱧᱮᱧᱮᱞᱤᱭᱟᱹ ᱠᱚ, ᱱᱚᱜᱼᱚᱭ ᱛᱤᱦᱤᱧ ᱤᱧ ᱦᱮᱡ ᱠᱟᱱᱟ ᱟᱥᱟᱢ ᱯᱚᱱᱚᱛ ᱵᱤᱥᱱᱟᱛᱷ ᱦᱚᱱᱚᱛ ᱱᱚᱣᱟ ᱥᱟᱢᱩᱠᱡᱩᱞᱤ ᱩᱛᱛᱚᱨ ᱡᱤᱛᱯᱩᱨ ᱱᱚᱣᱟ ᱯᱨᱟᱭᱢᱟᱨᱤ ᱠᱷᱮᱞᱳᱰ ᱴᱟᱺᱰᱤ ᱨᱮ᱾ ᱟᱨ ᱱᱚᱣᱟ ᱯᱨᱟᱭᱢᱟᱨᱤ ᱠᱷᱮᱞᱳᱰ ᱴᱟᱺᱰᱤ ᱨᱮ ᱱᱚᱣᱟ ᱱᱚᱰᱮ ᱧᱮᱞ ᱛᱤᱭᱳᱜ ᱞᱮᱱᱟ ᱛᱤᱦᱤᱧ ᱟᱹᱫᱤᱵᱟᱹᱥᱤ ᱥᱮᱸᱜᱮᱞ ᱚᱵᱷᱤᱡᱟᱱ ᱨᱟᱥᱴᱨᱤᱭᱚ ᱚᱫᱽᱫᱷᱚᱠ, ᱡᱟᱦᱟᱸᱭ ᱫᱚ ᱡᱤᱣᱮᱫ ᱵᱚᱸᱜᱟ ᱠᱚ ᱢᱮᱛᱟᱭ ᱠᱟᱱ ᱥᱟᱞᱠᱷᱟᱱ ᱢᱩᱨᱢᱩ, ᱯᱩᱨᱵᱚ ᱥᱚᱝᱥᱚᱫ ᱦᱚᱸ ᱠᱟᱱᱟᱭ᱾ ᱟᱨ ᱩᱱᱤ ᱱᱚᱰᱮ ᱛᱤᱦᱤᱧᱮ ᱦᱮᱡ ᱮᱱᱟ᱾ ᱟᱨ ᱵᱟᱰᱟᱭ ᱧᱟᱢ ᱟᱠᱟᱱ ᱞᱮᱠᱟᱛᱮ, ᱟᱥᱟᱢ ᱠᱷᱚᱱ, ᱟᱥᱟᱢ ᱨᱮ ᱟᱭᱢᱟ ᱡᱟᱭᱜᱟ ᱨᱮᱜᱮᱭ ᱫᱟᱬᱟ ᱠᱮᱫᱟ ᱟᱨ ᱱᱚᱰᱮ ᱦᱚᱸᱭ ᱦᱮᱡ ᱮᱱᱟ, ᱟᱨᱦᱚᱸ ᱟᱭᱢᱟ ᱡᱟᱭᱜᱟ ᱨᱮ ᱫᱟᱬᱟᱱ ᱢᱮᱱᱟᱜ ᱛᱟᱭᱟ᱾ ᱢᱮᱱᱠᱷᱟᱡ ᱱᱚᱜᱼᱚᱭ ᱡᱮ ᱮᱠᱫᱚᱢ ᱢᱟᱱᱮ, ᱪᱮᱫ ᱠᱚ ᱢᱮᱱ ᱠᱮᱭᱟ, ᱢᱟᱱᱮ ᱮᱠᱫᱚᱢ ᱜᱚᱴᱟ ᱴᱟᱺᱰᱤ ᱫᱟᱬᱟᱱ ᱠᱟᱱ ᱡᱮ, ᱟᱨ ᱪᱮᱫ ᱵᱤᱥᱚᱭ ᱛᱮ ᱫᱟᱬᱟᱱ ᱠᱟᱱᱟ, ᱟᱨ ᱪᱮᱫᱟᱜ ᱮ ᱫᱟᱬᱟᱱ ᱠᱟᱱᱟ, ᱟᱨ ᱱᱚᱣᱟ ᱫᱤᱥᱚᱢ ᱦᱚᱲ ᱞᱟᱹᱜᱤᱫ ᱪᱮᱫ ᱞᱮᱠᱟᱱ ᱥᱟᱸᱫᱮᱥᱮ ᱟᱹᱜᱩᱭᱮᱫ ᱠᱟᱱᱟ, ᱟᱨ ᱱᱚᱣᱟ ᱫᱟᱬᱟ ᱨᱮ ᱪᱮᱫ ᱞᱮᱠᱟᱱᱟᱜ ᱠᱷᱚᱵᱚᱨ ᱠᱚᱭ ᱧᱟᱢ ᱠᱮᱫᱟ, ᱟᱨ ᱫᱤᱥᱚᱢ ᱦᱚᱲ ᱪᱮᱫ ᱞᱮᱠᱟᱱᱟᱜ ᱥᱟᱸᱫᱮᱥ ᱠᱚᱭ ᱮᱢᱟᱣᱟᱠᱚ ᱠᱟᱱᱟ, ᱱᱚᱣᱟ ᱠᱚ ᱵᱤᱥᱚᱭ ᱛᱮ ᱱᱩᱭ ᱴᱷᱮᱡ ᱠᱷᱚᱱ ᱟᱯᱮ ᱯᱩᱥᱴᱟᱹᱣ ᱛᱮᱧ ᱵᱟᱰᱟᱭ ᱦᱚᱪᱚ ᱯᱮᱭᱟ᱾ ᱡᱚᱦᱟᱨ᱾ ᱦᱮᱸ, ᱱᱚᱜᱼᱚᱭ ᱡᱮ ᱜᱚᱴᱟ ᱴᱟᱺᱰᱤ ᱵᱮᱱ ᱫᱟᱬᱟᱱ ᱠᱟᱱᱟ, ᱟᱨ ᱛᱤᱦᱤᱧ ᱢᱟ ᱱᱚᱰᱮ ᱦᱚᱸ ᱫᱟᱬᱟᱱ ᱦᱩᱭ ᱠᱟᱱᱟ, ᱢᱟᱱᱮ ᱪᱮᱫ ᱠᱚ ᱥᱟᱸᱫᱮᱥ ᱱᱤᱭᱟᱹ ᱠᱟᱛᱮ ᱜᱚᱴᱟ ᱴᱟᱺᱰᱤ ᱫᱟᱬᱟᱱ ᱦᱩᱭᱩᱜ ᱠᱟᱱᱟ? ᱵᱷᱟᱨᱚᱛ ᱫᱤᱥᱚᱢ ᱨᱮ ᱟᱹᱰᱤ ᱥᱟᱸᱜᱮ ᱟᱹᱫᱤᱵᱟᱹᱥᱤ ᱢᱮᱱᱟᱜ ᱠᱚᱣᱟ, ᱟᱨ ᱟᱵᱚ ᱞᱟᱹᱜᱤᱫ ᱵᱷᱟᱨᱚᱛ ᱨᱮᱭᱟᱜ ᱥᱚᱝᱵᱤᱫᱷᱟᱱ ᱨᱮ ᱟᱹᱰᱤ ᱞᱮᱠᱟᱱᱟᱜ ᱡᱩᱲᱩ ᱦᱚᱸ ᱢᱮᱱᱟᱜᱼᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮ ᱡᱩᱢᱤᱫ ᱵᱟᱹᱱᱩᱜ ᱟᱱᱛᱮ ᱡᱮᱛᱮ ᱞᱮᱠᱟᱱᱟᱜ ᱡᱩᱲᱩ ᱠᱚ ᱨᱮᱡ ᱚᱪᱚᱜ ᱠᱟᱱᱟ, ᱯᱚᱥᱲᱟᱣ ᱚᱪᱚᱜ ᱠᱟᱱᱟ, ᱜᱚᱡ ᱚᱪᱚᱜ ᱠᱟᱱᱟ᱾ ᱛᱚ ᱟᱹᱫᱤᱵᱟᱹᱥᱤ ᱡᱩᱫᱤ ᱵᱟᱠᱚ ᱡᱩᱢᱤᱫᱚᱜᱼᱟ, ᱵᱟᱠᱚ ᱵᱟᱧᱪᱟᱜᱼᱟ, ᱵᱟᱠᱚ ᱡᱤᱛᱠᱟᱹᱨᱚᱜᱼᱟ᱾ ᱛᱚ ᱱᱚᱣᱟ ᱞᱟᱹᱜᱤᱫ ᱛᱮ ᱱᱩᱠᱩ ᱛᱟᱞᱟᱨᱮ ᱢᱤᱫ ᱞᱮᱠᱟ ᱫᱚ ᱥᱟᱢᱟᱡᱤᱠ ᱜᱩᱞᱟᱢᱤ ᱠᱷᱚᱡ ᱟᱡᱟᱫᱤ, ᱫᱷᱟᱨᱢᱤᱠ ᱜᱩᱞᱟᱢᱤ ᱠᱷᱚᱡ ᱟᱡᱟᱫᱤ ᱟᱨ ᱨᱟᱡᱽᱱᱤᱛᱤᱠ ᱜᱩᱞᱟᱢᱤ ᱠᱷᱚᱡ ᱟᱡᱟᱫᱤ ᱱᱤᱛ ᱟᱹᱰᱤ ᱞᱟᱹᱠᱛᱤ ᱜᱮᱭᱟ᱾ ᱥᱟᱢᱟᱡᱤᱠ ᱜᱩᱞᱟᱢᱤ ᱠᱷᱚᱡ ᱟᱡᱟᱫᱤ ᱨᱮᱭᱟᱜ ᱢᱟᱱᱮ ᱫᱚ ᱟᱹᱫᱤᱵᱟᱹᱥᱤ ᱫᱚ ᱟᱹᱛᱩ ᱨᱮᱜᱮ ᱠᱚ ᱛᱟᱦᱮᱱᱟ, ᱚᱱᱟ ᱜᱮ ᱠᱟᱱᱟ ᱛᱟᱠᱚ ᱥᱚᱢᱟᱡᱽ᱾ ᱢᱮᱱᱠᱷᱟᱱ ᱟᱹᱛᱩ ᱨᱮ ᱱᱤᱛ ᱥᱟᱸᱜᱮ ᱦᱚᱲ ᱫᱚ ᱵᱩᱞᱩᱜ ᱨᱮ, ᱨᱩᱢᱩᱜ ᱨᱮ, ᱰᱟᱸᱰᱚᱢ ᱨᱮ, ᱵᱟᱲ ᱨᱮ, ᱰᱟᱹᱱ ᱯᱟᱱᱛᱮ, ᱟᱹᱫᱤᱵᱟᱹᱥᱤ ᱢᱟᱹᱭᱞᱟᱹ ᱵᱤᱨᱳᱫᱷᱤ ᱢᱟᱱᱥᱤᱠᱛᱟ ᱟᱨ ᱦᱤᱥᱟᱹ ᱥᱩᱭᱟᱹ ᱟᱨ ᱵᱷᱳᱴ ᱦᱤᱡᱩᱜ ᱠᱷᱟᱱ ᱵᱷᱳᱴ ᱫᱚ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮᱠᱚ ᱟᱹᱠᱷᱨᱤᱧᱟ᱾ ᱛᱚ ᱱᱚᱣᱟ ᱠᱚ ᱠᱟᱨᱚᱱ ᱛᱮ ᱟᱹᱛᱩ ᱨᱮ ᱢᱤᱫ ᱞᱮᱠᱟ ᱮᱠᱛᱟ ᱵᱟᱹᱱᱩᱜᱼᱟ᱾ ᱟᱨ ᱚᱸᱰᱮ ᱵᱟᱹᱲᱤᱡᱟᱜ ᱜᱮ, ᱵᱟᱹᱲᱤᱡ ᱦᱚᱲ ᱜᱮ ᱟᱹᱛᱩ ᱫᱤᱥᱚᱢ ᱫᱚᱠᱚ ᱪᱟᱞᱟᱣᱮᱫᱼᱟ᱾ ᱚᱱᱟ ᱥᱟᱞᱟᱜ ᱛᱮ ᱟᱨᱦᱚᱸ ᱢᱤᱫᱴᱟᱝ ᱥᱚᱢᱚᱥᱥᱟ, ᱯᱚᱨᱚᱢᱯᱚᱨᱟ ᱧᱩᱛᱩᱢ ᱛᱮ ᱥᱟᱸᱜᱮ ᱢᱟᱹᱡᱷᱤ ᱯᱟᱨᱜᱟᱱᱟ ᱫᱚ ᱵᱚᱝᱥᱚᱜᱚᱛᱚ ᱜᱮᱠᱚ ᱱᱤᱭᱩᱠᱛᱤᱜ ᱠᱟᱱᱟ᱾ ᱩᱱᱠᱩ ᱫᱚ ᱟᱹᱛᱩ ᱨᱤᱱ ᱡᱮᱛᱮ ᱦᱚᱲ ᱫᱩᱲᱩᱵ ᱠᱟᱛᱮ, ᱦᱟᱲᱟᱢ ᱵᱩᱰᱷᱤ, ᱠᱚᱲᱟ ᱠᱩᱲᱤ, ᱚᱞᱚᱜ ᱯᱟᱲᱦᱟᱜ ᱯᱟᱹᱴᱷᱩᱣᱟᱹ ᱠᱚ ᱵᱟᱠᱚ ᱵᱟᱪᱷᱟᱣᱮᱫ ᱠᱚᱣᱟ ᱢᱟᱹᱡᱷᱤ ᱯᱟᱨᱜᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱟᱞᱮ ᱞᱮ ᱰᱤᱢᱟᱱᱰ ᱟᱠᱟᱫᱼᱟ ᱨᱟᱥᱴᱨᱚᱯᱚᱛᱤ ᱴᱷᱮᱱ ᱦᱚᱸ, ᱯᱨᱚᱫᱷᱟᱱ ᱢᱚᱱᱛᱨᱤ ᱴᱷᱮᱱ ᱦᱚᱸ, ᱟᱹᱫᱤᱵᱟᱹᱥᱤ ᱟᱹᱛᱩ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱢᱟ, ᱡᱚᱱᱚᱛᱟᱱᱛᱨᱤᱠ ᱵᱷᱟᱵᱽᱛᱮ ᱡᱮᱛᱮ ᱦᱚᱲᱟᱜ ᱨᱟᱹᱡᱤ ᱠᱷᱩᱥᱤᱛᱮ ᱢᱟᱹᱡᱷᱤ ᱦᱟᱲᱟᱢᱮ ᱵᱟᱪᱷᱟᱜ ᱢᱟ ᱢᱤᱫ ᱥᱮᱨᱢᱟ ᱞᱟᱹᱜᱤᱫ᱾ ᱟᱨ ᱩᱱᱤ ᱢᱟᱹᱡᱷᱤ ᱦᱟᱲᱟᱢ ᱪᱮ ᱟᱹᱛᱩ ᱨᱮᱭᱟᱜ ᱡᱟᱦᱟᱸ ᱟᱹᱫᱤᱵᱟᱹᱥᱤ ᱥᱣᱟᱥᱟᱥᱚᱱ ᱵᱮᱵᱚᱥᱛᱷᱟ, ᱴᱨᱟᱭᱵᱟᱞ ᱥᱮᱞᱯᱷ ᱨᱩᱞ ᱥᱤᱥᱴᱮᱢ ᱨᱮ ᱰᱮᱢᱳᱠᱨᱮᱥᱤ ᱦᱚᱸ ᱞᱟᱹᱜᱩᱜ ᱢᱟ, ᱟᱹᱭᱤᱱ ᱦᱚᱸ ᱞᱟᱹᱜᱩᱜ ᱢᱟ, ᱦᱤᱭᱩᱢᱮᱱ ᱨᱟᱭᱤᱴᱥ ᱦᱚᱸ᱾ ᱱᱤᱛ ᱫᱚ ᱱᱚᱣᱟ ᱠᱚ ᱵᱟᱭ ᱞᱟᱹᱜᱩᱜ ᱠᱟᱱᱟ᱾ ᱟᱹᱛᱩ ᱟᱹᱛᱩ ᱨᱮ ᱥᱟᱸᱜᱮ ᱢᱟᱹᱡᱷᱤ ᱯᱟᱨᱜᱟᱱᱟ ᱦᱚᱲ ᱠᱚ ᱰᱟᱸᱰᱚᱢᱮᱫ ᱠᱚᱣᱟ, ᱟᱨ ᱰᱟᱸᱰᱚᱢ ᱯᱩᱭᱥᱟᱹ ᱛᱮ ᱦᱟᱺᱰᱤ ᱠᱚ ᱧᱩᱭᱮᱫᱼᱟ, ᱡᱤᱞ ᱠᱚ ᱡᱚᱢᱮᱫᱼᱟ, ᱦᱚᱲ ᱠᱚ ᱵᱟᱲᱮᱫ ᱠᱚᱣᱟ, ᱥᱟᱢᱟᱡᱤᱠ ᱵᱟᱦᱤᱥᱠᱟᱨᱮᱫ ᱠᱚᱣᱟ ᱠᱚ, ᱟᱨ ᱚᱸᱰᱮ ᱢᱟᱱᱚᱵᱟᱫᱷᱤᱠᱟᱨ ᱨᱮᱭᱟᱜ ᱦᱚᱸ ᱩᱞᱞᱚᱝᱜᱷᱚᱱ ᱦᱩᱭᱩᱜ ᱠᱟᱱᱟ᱾ ᱛᱚ ᱟᱹᱛᱩ ᱨᱮ ᱡᱟᱦᱟᱸ ᱥᱟᱢᱟᱡᱤᱠ ᱥᱣᱟᱥᱟᱥᱚᱱ ᱵᱮᱵᱚᱥᱛᱷᱟ, ᱚᱸᱰᱮ ᱡᱚᱱᱚᱛᱚᱱᱛᱨᱚ ᱦᱚᱸ ᱵᱟᱹᱱᱩᱜᱼᱟ, ᱥᱚᱝᱵᱤᱫᱷᱟᱱ ᱦᱚᱸ ᱵᱟᱹᱱᱩᱜᱼᱟ᱾ ᱚᱱᱠᱟᱛᱮ ᱟᱹᱛᱩ ᱨᱮ ᱥᱟᱸᱜᱮ ᱦᱚᱲ ᱠᱚ ᱚᱞ ᱯᱟᱲᱦᱟᱣ ᱟᱠᱟᱱ ᱨᱮᱦᱚᱸ, ᱵᱟᱝ ᱵᱩᱞᱩᱜ ᱠᱚᱦᱚᱸ ᱢᱮᱱᱟᱜ ᱠᱚᱣᱟ, ᱞᱮᱠᱤᱱ ᱢᱟᱹᱡᱷᱤ ᱯᱟᱨᱜᱟᱱᱟ ᱵᱮᱵᱚᱥᱛᱷᱟ ᱛᱮ ᱵᱚᱛᱚᱨ ᱛᱮᱠᱚ ᱛᱷᱤᱨ ᱠᱚᱜᱼᱟ᱾ ᱠᱟᱨᱚᱱ ᱢᱟᱹᱡᱷᱤ ᱠᱚᱣᱟᱜ ᱞᱟᱹᱠᱛᱤ ᱯᱟᱲᱟᱜᱼᱟ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱟᱨ ᱫᱚᱨᱵᱟᱨ ᱠᱚᱨᱮ᱾ ᱛᱚ ᱯᱟᱹᱦᱤᱞᱟ ᱡᱤᱱᱤᱥ ᱦᱩᱭᱩᱜ ᱠᱟᱱᱟ, ᱵᱷᱟᱨᱚᱛ ᱨᱮᱭᱟᱜ ᱡᱮᱛᱮ ᱟᱹᱫᱤᱵᱟᱹᱥᱤ ᱟᱹᱛᱩ ᱨᱮ, ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡᱽ, ᱟᱹᱛᱩ ᱨᱮ ᱢᱤᱫ ᱦᱚᱲ ᱚᱞ ᱯᱟᱲᱦᱟᱣᱤᱡ, ᱵᱟᱝ ᱵᱩᱞᱩᱜᱤᱡ, ᱥᱚᱝᱵᱤᱫᱷᱟᱱ ᱟᱹᱭᱤᱱ ᱵᱩᱡᱷᱟᱹᱣᱤᱡ ᱠᱚᱲᱟ ᱨᱮᱦᱚᱸ ᱠᱩᱲᱤ ᱨᱮᱦᱚᱸᱭ ᱵᱟᱪᱷᱟᱜ ᱢᱟ ᱟᱨ ᱥᱚᱝᱵᱤᱫᱷᱟᱱ ᱠᱟᱹᱱᱩᱱ ᱡᱚᱱᱚᱛᱚᱱᱛᱨᱚ ᱞᱟᱹᱜᱩᱜ ᱢᱟ᱾ ᱱᱚᱣᱟ ᱱᱤᱛ ᱫᱚ ᱵᱷᱟᱨᱚᱛ ᱨᱮᱭᱟᱜ ᱟᱹᱫᱤᱵᱟᱹᱥᱤ ᱟᱹᱛᱩ ᱨᱮ ᱵᱟᱭ ᱪᱟᱞᱟᱜ ᱠᱟᱱᱛᱮ, ᱟᱹᱛᱩ ᱜᱮ ᱟᱹᱛᱩ ᱦᱚᱲ ᱵᱩᱞ ᱢᱟᱛᱟᱞ ᱢᱩᱨᱩᱠ ᱫᱟᱞᱟᱞ ᱠᱚᱣᱟᱜ ᱪᱟᱝᱜᱩᱞ ᱨᱮᱠᱚ ᱯᱷᱟᱥᱟᱣ ᱟᱠᱟᱱᱟ᱾ ᱫᱚᱥᱟᱨ ᱫᱚ ᱦᱩᱭᱩᱜ ᱠᱟᱱᱟ ᱫᱷᱟᱨᱢᱤᱠ ᱜᱩᱞᱟᱢᱤ ᱠᱷᱚᱡ ᱟᱡᱟᱫᱤ᱾ ᱛᱚ ᱵᱷᱟᱨᱚᱛ ᱫᱤᱥᱚᱢ ᱨᱮ ᱢᱟᱨᱮ ᱟᱹᱫᱤᱵᱟᱹᱥᱤ ᱫᱚ ᱡᱟᱦᱮᱨ ᱛᱷᱟᱱ, ᱢᱟᱹᱡᱷᱤ ᱛᱷᱟᱱ ᱨᱮᱜᱮ ᱠᱚ ᱵᱚᱸᱜᱟᱜᱼᱟ᱾ ᱯᱨᱚᱠᱨᱤᱛᱤ ᱯᱩᱡᱚᱠ ᱠᱟᱱᱟ ᱠᱚ, ᱢᱩᱨᱛᱤ ᱯᱩᱡᱚᱠ ᱫᱚᱠᱚ ᱵᱟᱝ ᱠᱟᱱᱟ᱾ ᱟᱨ ᱩᱱᱠᱩ ᱫᱚ ᱥᱟᱸᱜᱮ ᱦᱤᱱᱫᱩ, ᱢᱩᱥᱚᱞᱢᱟᱱ, ᱤᱥᱟᱹᱭ ᱦᱚᱸᱠᱚ ᱵᱟᱝ ᱠᱟᱱᱟ᱾ ᱩᱱᱠᱩ ᱢᱮᱱᱠᱷᱟᱱ ᱱᱤᱛ ᱦᱟᱹᱵᱤᱡ ᱫᱷᱟᱨᱢᱤᱠ ᱟᱡᱟᱫᱤ, ᱢᱟᱱᱮ ᱫᱷᱟᱨᱢᱤᱠ ᱢᱟᱱᱚᱛ ᱵᱟᱠᱚ ᱧᱟᱢ ᱟᱠᱟᱫᱼᱟ ᱥᱟᱨᱱᱟ ᱫᱷᱚᱨᱚᱢ ᱠᱳᱰ ᱟᱠᱟᱨ ᱛᱮ᱾ ᱛᱚ 2011 ᱨᱮᱭᱟᱜ ᱡᱚᱱᱚᱜᱚᱬᱱᱟ ᱨᱮ ᱯᱨᱟᱭ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱞᱟᱜᱼᱟ᱾ ᱡᱟᱭᱮᱱ ᱫᱷᱚᱨᱚᱢ ᱫᱚᱠᱚ ᱚᱞ ᱟᱠᱟᱫᱼᱟ 44 ᱞᱟᱠᱷ᱾ ᱛᱚ 44 ᱠᱷᱚᱡ 50 ᱫᱚ ᱰᱷᱮᱨᱟ᱾ ᱛᱚ ᱱᱤᱛ ᱦᱟᱹᱵᱤᱡ ᱥᱟᱨᱱᱟ ᱫᱷᱚᱨᱚᱢ ᱠᱳᱰ ᱵᱟᱝ ᱧᱟᱢ ᱟᱠᱟᱱ ᱛᱮ ᱟᱹᱫᱤᱵᱟᱹᱥᱤ ᱠᱚ ᱱᱤᱛ ᱡᱚᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣᱮᱫ ᱠᱚᱣᱟ᱾ ᱛᱚ ᱢᱤᱫ ᱞᱮᱠᱟ ᱫᱚ ᱱᱩᱠᱩᱣᱟᱜ ᱫᱷᱟᱨᱢᱤᱠ ᱟᱡᱟᱫᱤ ᱫᱚ ᱴᱷᱟᱠᱮᱫ ᱟᱠᱟᱱᱟ᱾ ᱛᱚ ᱚᱱᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ, ᱵᱤᱥᱥᱚ ᱥᱟᱨᱱᱟ ᱫᱷᱚᱨᱚᱢ ᱠᱳᱰ ᱡᱚᱱᱚᱥᱚᱵᱷᱟ 30 ᱡᱩᱱ 2023 ᱠᱳᱞᱠᱟᱛᱟ ᱵᱨᱤᱜᱮᱰ ᱜᱨᱟᱣᱩᱱᱰ ᱨᱮ ᱦᱩᱭ ᱦᱚᱪᱚᱭᱮᱫᱼᱟ᱾ ᱛᱮᱥᱟᱨ ᱦᱩᱭᱩᱜ ᱠᱟᱱᱟ ᱨᱟᱡᱽᱱᱤᱛᱤᱠ ᱟᱡᱟᱫᱤ᱾ ᱱᱤᱛ ᱫᱚ ᱨᱟᱡᱽᱱᱤᱛᱤ ᱨᱮᱦᱚᱸ ᱟᱹᱫᱤᱵᱟᱹᱥᱤ ᱫᱚᱠᱚ ᱜᱩᱞᱟᱢ ᱜᱮᱭᱟ᱾ ᱡᱟᱦᱟᱸ ᱵᱟᱝ ᱡᱟᱦᱟᱸ ᱯᱟᱨᱴᱤ ᱥᱟᱞᱟᱜ ᱠᱚ ᱥᱮᱞᱮᱫ ᱟᱠᱟᱱᱟ, ᱢᱮᱱᱠᱷᱟᱱ ᱡᱮᱛᱮ ᱯᱟᱨᱴᱤ ᱜᱮ, ᱨᱟᱥᱴᱨᱤᱭᱚ ᱦᱚᱸ ᱪᱷᱮᱛᱨᱤᱭᱚ ᱦᱚᱸ, ᱱᱤᱛ ᱦᱟᱹᱵᱤᱡ ᱟᱹᱫᱤᱵᱟᱹᱥᱤ ᱫᱚ ᱥᱚᱝᱵᱤᱫᱷᱟᱱ ᱨᱮ ᱡᱟᱦᱟᱸ ᱡᱩᱲᱩ ᱮᱢ ᱟᱠᱟᱱᱟ, ᱚᱱᱟ ᱵᱟᱠᱚ ᱮᱢ ᱟᱠᱟᱫ ᱠᱚᱣᱟ᱾ ᱡᱮᱭᱥᱮ ᱟᱥᱟᱢ ᱨᱤᱱ ᱟᱹᱫᱤᱵᱟᱹᱥᱤ ᱥᱟᱱᱛᱟᱞ, ᱢᱩᱱᱰᱟ, ᱩᱨᱟᱸᱣ, ᱠᱷᱟᱲᱤᱭᱟ, ᱵᱷᱩᱢᱤᱡᱽ, ᱵᱤᱨᱦᱚᱲ, ᱯᱟᱦᱟᱲᱤᱭᱟ ᱤᱛᱭᱟᱫᱤ ST ᱡᱩᱲᱩ ᱵᱟᱠᱚ ᱧᱟᱢ ᱟᱠᱟᱫᱼᱟ᱾ ᱟᱥᱟᱢ ᱨᱮ ᱡᱮᱛᱮ ᱯᱟᱨᱴᱤ ᱠᱚ ᱥᱚᱨᱠᱟᱨ ᱠᱮᱜᱼᱟ, ᱫᱤᱞᱞᱤ ᱨᱮᱦᱚᱸ ᱡᱮᱛᱮ ᱯᱟᱨᱴᱤ ᱠᱚ ᱥᱚᱨᱠᱟᱨ ᱠᱮᱜᱼᱟ, ᱞᱮᱠᱤᱱ ST ᱡᱩᱲᱩ ᱵᱟᱠᱚ ᱧᱟᱢ ᱟᱠᱟᱫᱼᱟ, ᱡᱟᱦᱟᱸ ᱥᱚᱝᱵᱤᱫᱷᱟᱱ ᱨᱮ ST ᱡᱩᱲᱩ ᱧᱟᱢ ᱨᱮᱭᱟᱜ ᱚᱱᱩᱪᱷᱮᱫ 342 ᱢᱮᱱᱟᱜᱼᱟ᱾ ᱚᱱᱠᱟᱜᱮ ᱫᱷᱚᱨᱚᱢ ᱡᱩᱲᱩ ᱦᱚᱸ ᱵᱟᱠᱚ ᱧᱟᱢ ᱟᱠᱟᱫᱼᱟ, ᱵᱷᱟᱥᱟ ᱡᱩᱲᱩ ᱵᱟᱠᱚ ᱧᱟᱢ ᱟᱠᱟᱫᱼᱟ, ᱦᱟᱥᱟ ᱡᱩᱲᱩ ᱦᱚᱸᱠᱚ ᱨᱮᱡ ᱦᱚᱪᱚᱜ ᱠᱟᱱᱟ, ᱱᱚᱠᱨᱤ ᱡᱩᱲᱩ ᱠᱚ᱾ ᱛᱚ ᱟᱹᱫᱤᱵᱟᱹᱥᱤ ᱥᱚᱢᱟᱡᱽ ᱨᱮ ᱱᱤᱛ ᱞᱟᱹᱠᱛᱤᱜ ᱠᱟᱱᱟ ᱥᱟᱢᱟᱡᱤᱠ, ᱫᱷᱟᱨᱢᱤᱠ, ᱨᱟᱡᱽᱱᱤᱛᱤᱠ ᱟᱡᱟᱫᱤ᱾ ᱚᱱᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱᱮ ᱠᱟᱹᱢᱤ ᱠᱟᱱᱟ᱾ ᱟᱨ 15 ᱡᱩᱱ 2023 ᱵᱷᱟᱨᱚᱛ ᱵᱚᱱᱫᱚ ᱨᱮᱭᱟᱜ ᱦᱚᱸ ᱟᱞᱮ ᱥᱮᱫ ᱠᱷᱚᱱ ᱰᱟᱠᱨᱟ ᱦᱩᱭ ᱟᱠᱟᱱᱟ ᱢᱚᱬᱮ ᱜᱚᱴᱮᱡ ᱰᱤᱢᱟᱱᱰ ᱞᱟᱹᱜᱤᱫ᱾ 1 ᱱᱚᱢᱵᱚᱨ, ᱥᱟᱨᱱᱟ ᱫᱷᱚᱨᱚᱢ ᱠᱳᱰ 2023 ᱨᱮ ᱢᱟᱱᱚᱛ ᱮ ᱧᱟᱢ ᱢᱟ᱾ 2 ᱱᱚᱢᱵᱚᱨ, ᱢᱟᱨᱟᱝ ᱵᱩᱨᱩ, ᱡᱟᱦᱟᱸ ᱯᱟᱨᱟᱥᱱᱟᱛᱷ ᱯᱟᱦᱟᱲ ᱜᱤᱨᱤᱰᱤ ᱡᱷᱟᱲᱠᱷᱚᱸᱰ ᱨᱮ ᱢᱮᱱᱟᱜᱼᱟ, ᱚᱱᱟ ᱡᱷᱟᱲᱠᱷᱚᱸᱰ ᱥᱚᱨᱠᱟᱨ ᱡᱟᱭᱮᱱ ᱠᱚ ᱚᱞ ᱠᱟᱛᱮ ᱮᱢ ᱟᱠᱟᱫ ᱠᱚᱣᱟ, ᱚᱱᱟ ᱟᱹᱫᱤᱵᱟᱹᱥᱤ ᱠᱚ ᱯᱷᱮᱨᱚᱛ ᱠᱚ ᱧᱟᱢ ᱢᱟ᱾ 3 ᱱᱚᱢᱵᱚᱨ, ᱥᱟᱱᱛᱟᱞᱤ ᱯᱟᱹᱨᱥᱤ ᱚᱞᱪᱤᱠᱤ ᱥᱟᱞᱟᱜ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽᱵᱷᱟᱥᱟ ᱵᱮᱱᱟᱜ ᱢᱟ᱾ 4 ᱱᱚᱢᱵᱚᱨ, ᱟᱥᱟᱢ ᱟᱨ ᱟᱱᱰᱟᱢᱟᱱ ᱨᱤᱱ ᱟᱹᱫᱤᱵᱟᱹᱥᱤ ᱠᱚ ST ᱡᱩᱲᱩ ᱠᱚ ᱧᱟᱢ ᱢᱟ ᱟᱨ ᱠᱩᱬᱵᱤ ᱢᱟᱦᱟᱛᱚ ST ᱠᱚ ᱵᱮᱱᱟᱜ ᱢᱟ᱾ ᱱᱚᱣᱟ ᱞᱟᱹᱜᱤᱫ TMC party, JMM party, Congress party ᱟᱨ ᱵᱤᱡᱩ ᱡᱚᱱᱚᱛᱟ ᱫᱚᱞ ᱯᱟᱨᱴᱤ ᱠᱚ ᱥᱚᱢᱚᱨᱛᱷᱚᱱ ᱟᱠᱟᱫ, ᱟᱞᱮ ᱚᱱᱟ ᱞᱮ ᱵᱤᱨᱳᱫᱷᱮᱜᱼᱟ᱾ ᱚᱱᱟᱛᱮ ᱵᱷᱟᱨᱚᱛ ᱵᱚᱱᱫᱚ ᱞᱮ ᱰᱟᱠᱨᱟ ᱟᱠᱟᱫᱼᱟ᱾ ᱟᱨ 5 ᱱᱚᱢᱵᱚᱨ ᱫᱚ ᱟᱹᱫᱤᱵᱟᱹᱥᱤ ᱥᱣᱚᱥᱟᱥᱚᱱ ᱵᱮᱵᱚᱥᱛᱷᱟ, ᱢᱟᱱᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱢᱟ, ᱡᱚᱱᱚᱛᱟᱱᱛᱨᱤᱠ ᱟᱨ ᱥᱚᱝᱵᱤᱫᱷᱟᱱᱤᱠ᱾ ᱟᱨ ᱢᱩᱪᱟᱹᱫ ᱨᱮ ᱤᱧ ᱱᱚᱣᱟ ᱜᱤᱧ ᱢᱮᱱᱟ, ᱟᱹᱫᱤᱵᱟᱹᱥᱤ ᱡᱩᱢᱤᱫᱚᱜ ᱛᱮ ᱦᱩᱭ ᱟᱠᱚᱣᱟ ᱟᱨ ᱵᱟᱝᱠᱷᱟᱱ ᱵᱟᱠᱚ ᱵᱟᱧᱪᱟᱜᱼᱟ᱾ ᱛᱚ ᱡᱩᱢᱤᱫ ᱠᱟᱹᱢᱤ ᱫᱚ ᱱᱤᱛ ᱫᱚ ᱟᱹᱛᱩ ᱠᱷᱚᱡ ᱮᱦᱚᱵ ᱦᱩᱭᱩᱜᱼᱟ᱾ ᱟᱨ ᱟᱹᱛᱩ ᱜᱮ ᱟᱹᱫᱤᱵᱟᱹᱥᱤ ᱥᱚᱢᱟᱡᱽ ᱨᱮᱭᱟᱜ ᱯᱨᱚᱛᱷᱚᱢ ᱤᱭᱩᱱᱤᱴ ᱠᱟᱱᱟ, ᱤᱠᱟᱭ ᱠᱟᱱᱟ᱾ ᱛᱚ ᱱᱤᱛ ᱫᱚ ᱚᱠᱟ ᱟᱹᱛᱩ ᱨᱮᱦᱚᱸ ᱯᱟᱞᱮᱫ ᱟᱹᱫᱤᱵᱟᱹᱥᱤ ᱫᱚ ᱡᱩᱢᱤᱫ ᱵᱟᱹᱱᱩᱜ ᱠᱚᱣᱟ᱾ ᱵᱩᱞ ᱢᱟᱛᱟᱞ ᱠᱚ, ᱢᱩᱨᱩᱠ ᱠᱚ, ᱫᱟᱞᱟᱞ ᱠᱚᱜᱮ ᱟᱹᱛᱩ ᱠᱚ ᱪᱟᱞᱟᱣᱮᱫᱼᱟ᱾ ᱵᱮᱥ ᱦᱚᱲ, ᱚᱞ ᱯᱟᱲᱦᱟᱣ ᱦᱚᱲ ᱫᱚ ᱵᱚᱛᱚᱨ ᱛᱮᱠᱚ ᱛᱷᱤᱨ ᱠᱚᱜ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟ ᱞᱟᱹᱜᱤᱫ ᱟᱹᱛᱩ ᱟᱹᱛᱩ ᱨᱮ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ, ᱥᱮᱸᱜᱮᱞ ᱥᱮᱱᱟᱭ ᱵᱮᱱᱟᱣᱮᱫ ᱠᱚᱣᱟ᱾ ᱟᱨ ᱟᱞᱮ ᱱᱤᱛ ᱥᱟᱛ ᱨᱟᱡᱽ ᱨᱮᱞᱮ ᱠᱟᱹᱢᱤ ᱠᱟᱱᱟ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ, ᱚᱨᱩᱱᱟᱪᱚᱞ ᱯᱨᱚᱫᱮᱥ ᱨᱮ ᱯᱨᱟᱭ 400 ᱜᱟᱱ ᱵᱞᱚᱠ ᱨᱮ᱾ ᱟᱨ ᱥᱚᱨᱠᱟᱨ ᱵᱞᱚᱠ ᱨᱮ ᱵᱤᱰᱤᱳᱭ ᱫᱚᱦᱚ ᱟᱠᱟᱫ ᱠᱚᱣᱟ᱾ ᱟᱞᱮ ᱥᱮᱫ ᱠᱷᱚᱡ ᱟᱞᱮ ᱥᱮᱸᱜᱮᱞ ᱵᱤᱰᱤᱳ ᱞᱮ ᱫᱚᱦᱚ ᱟᱠᱟᱫ ᱠᱚᱣᱟ, ᱡᱮ ᱯᱨᱚᱛᱮᱠ ᱵᱞᱚᱠ ᱨᱮ ᱥᱮᱸᱜᱮᱞ ᱥᱟᱸᱫᱮᱥ ᱦᱟᱹᱴᱤᱧᱚᱜ ᱢᱟ, ᱥᱮᱸᱜᱮᱞ ᱵᱷᱚᱞᱚᱱᱴᱤᱭᱟᱨ ᱢᱤᱫᱴᱟᱝ ᱠᱚᱲᱟ ᱟᱨ ᱠᱩᱲᱤ ᱯᱨᱚᱛᱮᱠ ᱟᱹᱛᱩ ᱨᱮᱠᱤᱱ ᱵᱟᱪᱷᱟᱜ ᱢᱟ, ᱥᱮᱸᱜᱮᱞ ᱥᱚᱢᱟᱡᱽ ᱵᱮᱱᱟᱣ ᱨᱟᱠᱟᱵ ᱞᱟᱹᱜᱤᱫ 10 ᱴᱟᱠᱟ ᱠᱟᱛᱮ ᱡᱮᱛᱮ ᱦᱚᱲ ᱢᱟᱹᱦᱱᱟᱹ ᱨᱮ ᱜᱚᱲᱚ ᱠᱚ ᱮᱢᱚᱜ ᱢᱟ᱾ ᱡᱩᱢ ᱢᱤᱴᱤᱝ ᱯᱨᱚᱛᱤᱫᱤᱱ 10 ᱵᱟᱡᱮ, 8 ᱵᱟᱡᱮ ᱠᱷᱚᱱ 10 ᱵᱟᱡᱮ ᱦᱩᱭᱩᱜ ᱠᱟᱱᱟ, ᱟᱭᱰᱤ ᱱᱚᱢᱵᱚᱨ, ᱯᱟᱥᱣᱟᱨᱰ ᱛᱮ, ᱚᱱᱟᱛᱮ ᱡᱮᱛᱮ ᱦᱚᱲ ᱠᱚ ᱥᱮᱞᱮᱫ ᱫᱟᱲᱮᱭᱟᱜ ᱢᱟ᱾ ᱟᱨ 5 ᱱᱚᱢᱵᱚᱨ, ᱟᱹᱛᱩ ᱟᱹᱛᱩ ᱨᱮ ᱥᱮᱸᱜᱮᱞ ᱯᱚᱨᱤᱵᱟᱨ, ᱢᱟᱱᱮ ᱢᱟᱨᱥᱟᱞ ᱯᱚᱨᱤᱵᱟᱨ᱾ ᱱᱤᱛ ᱫᱚ ᱡᱮᱛᱮ ᱟᱹᱛᱩ ᱟᱞᱮᱭᱟᱜ ᱦᱤᱥᱟᱹᱵ ᱛᱮ ᱵᱩᱞ ᱢᱟᱛᱟᱞ ᱢᱩᱨᱩᱠ ᱫᱟᱞᱟᱞ ᱠᱚ ᱪᱟᱞᱟᱣᱮᱫᱼᱟ᱾ ᱟᱫᱚ ᱢᱤᱫᱴᱟᱝ ᱵᱩᱞ ᱢᱟᱛᱟᱞ ᱯᱷᱩᱴᱵᱚᱞ ᱴᱤᱢ ᱜᱮ ᱟᱹᱛᱩ ᱨᱮ ᱪᱟᱞᱟᱜ ᱠᱟᱱᱟ, ᱚᱸᱰᱮ ᱟᱨ ᱢᱤᱫᱴᱟᱝ ᱯᱷᱩᱴᱵᱚᱞ ᱴᱤᱢ ᱵᱮᱱᱟᱣ ᱨᱟᱠᱟᱵ ᱞᱟᱹᱠᱛᱤᱜ ᱠᱟᱱᱟ᱾ ᱡᱮᱭᱥᱮ ᱨᱟᱡᱟ ᱨᱟᱢ ᱢᱳᱦᱚᱱ ᱨᱚᱭ ᱥᱟᱛᱤ ᱫᱚᱦᱚ ᱯᱨᱚᱛᱷᱟᱭ ᱪᱟᱵᱟ ᱠᱮᱜᱼᱟ, ᱞᱮᱠᱤᱱ ᱤᱱᱟᱹᱜ ᱨᱮ ᱵᱟᱭ ᱛᱷᱤᱨ ᱞᱮᱱᱟ᱾ ᱵᱨᱟᱦᱢᱚ ᱥᱚᱢᱟᱡᱽ ᱵᱮᱱᱟᱣ ᱠᱟᱛᱮ ᱵᱟᱵᱽᱲᱮ ᱠᱚᱣᱟᱜ ᱚᱱᱱᱭᱟᱭ ᱚᱛᱛᱟᱪᱟᱨ ᱥᱩᱫᱷᱟᱹᱨ ᱨᱮᱭᱟᱜ ᱦᱚᱸᱭ ᱠᱟᱹᱢᱤ ᱠᱮᱜᱼᱟ, ᱢᱚᱦᱤᱞᱟ ᱥᱤᱠᱪᱷᱟ, ᱵᱤᱫᱷᱣᱟ ᱢᱚᱦᱤᱞᱟ ᱠᱚᱣᱟᱜ ᱱᱮᱭᱟᱭ ᱞᱟᱹᱜᱤᱫ ᱦᱚᱸᱭ ᱠᱟᱹᱢᱤ ᱠᱮᱜᱼᱟ, ᱟᱨᱦᱚᱸ ᱟᱹᱰᱤᱜᱟᱱ ᱥᱚᱢᱟᱡᱽ ᱥᱩᱫᱷᱟᱹᱨ ᱨᱮᱭᱟᱜ᱾ ᱛᱚ ᱟᱵᱚᱣᱟᱜ ᱥᱚᱢᱟᱡᱽ ᱨᱮᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟ ᱵᱤᱪᱟᱹᱨᱮ ᱯᱟᱥᱱᱟᱣᱮᱜᱼᱟ, ᱦᱟᱺᱰᱤ ᱯᱟᱹᱨᱣᱟᱹ ᱪᱚᱰᱚᱨ ᱵᱚᱸᱜᱟ ᱵᱩᱨᱩ ᱧᱩᱛᱩᱢ ᱛᱮᱵᱚ ᱵᱚᱱᱫᱚᱭᱟ, ᱚᱱᱟ ᱡᱟᱭᱜᱟ ᱨᱮ ᱵᱮᱨᱮᱞ ᱫᱟᱜ ᱛᱮᱦᱚᱸ ᱵᱚ ᱵᱚᱸᱜᱟ ᱵᱩᱨᱩ ᱞᱮᱠᱷᱟᱱ ᱵᱮᱥᱚᱜᱚᱜᱼᱟ᱾ ᱚᱱᱟ ᱨᱩᱢᱩᱜ ᱵᱩᱞᱩᱜ ᱠᱚ ᱵᱟᱹᱲᱤᱡᱟᱜ ᱠᱚ ᱪᱟᱵᱟᱜᱼᱟ᱾ ᱚᱱᱠᱟᱜᱮ ᱰᱟᱸᱰᱚᱢ ᱠᱚ, ᱵᱟᱲ ᱠᱚ, ᱰᱟᱹᱱ ᱯᱟᱱᱛᱮ ᱠᱚᱦᱚᱸ ᱵᱚ ᱵᱚᱱᱫᱚᱭᱟ᱾ ᱱᱚᱣᱟ ᱠᱚᱫᱚ ᱠᱟᱹᱱᱩᱱ ᱦᱤᱥᱟᱹᱵ ᱛᱮ ᱚᱯᱨᱟᱫᱷ ᱠᱟᱱᱟ᱾ ᱛᱚ ᱱᱤᱛ ᱫᱚ ᱟᱹᱫᱤᱵᱟᱹᱥᱤ ᱟᱹᱛᱩ ᱫᱤᱥᱚᱢ ᱨᱮ ᱜᱚᱴᱟ ᱜᱮᱢ ᱟᱸᱡᱚᱢᱟ, ᱢᱟᱹᱡᱷᱤ ᱠᱚ ᱢᱚᱬᱮ ᱦᱚᱲ ᱠᱚ ᱫᱚᱨᱵᱟᱨ ᱠᱮᱜᱼᱟ, ᱚᱠᱚᱭ ᱪᱚᱠᱚ ᱵᱟᱲ ᱠᱮᱫᱮᱭᱟ ᱠᱚ, ᱰᱟᱸᱰᱚᱢ ᱠᱮᱫᱮᱭᱟ, ᱚᱠᱚᱭ ᱪᱚᱠᱚ ᱰᱟᱹᱱ ᱠᱮᱫᱮᱭᱟ᱾ ᱟᱫᱚ ᱱᱚᱣᱟ ᱠᱚ ᱵᱚᱱᱫᱚ ᱦᱩᱭᱩᱜᱼᱟ᱾ ᱚᱱᱟ ᱥᱟᱞᱟᱜ ᱛᱮᱜᱮ ᱱᱚᱜᱼᱚᱭ ᱡᱮ ᱵᱷᱳᱴ ᱦᱮᱡ ᱞᱮᱱᱠᱷᱟᱱ ᱜᱮ ᱟᱹᱫᱤᱵᱟᱹᱥᱤ ᱟᱹᱛᱩ ᱨᱮ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮ ᱵᱷᱳᱴ ᱠᱤᱨᱤᱧ ᱟᱹᱠᱷᱨᱤᱧ ᱦᱩᱭᱩᱜ ᱠᱟᱱᱟ᱾ ᱛᱚ ᱵᱷᱳᱴ ᱠᱤᱨᱤᱧ ᱟᱹᱠᱷᱨᱤᱧ ᱢᱟᱱᱮ ᱟᱢᱟᱜ ᱥᱚᱢᱟᱡᱽ ᱮᱢ ᱟᱹᱠᱷᱨᱤᱧ ᱠᱮᱜᱼᱟ, ᱟᱢᱟᱜ ᱫᱷᱚᱨᱚᱢ, ᱟᱢᱟᱜ ᱵᱷᱟᱥᱟ, ᱟᱢᱟᱜ ᱦᱟᱥᱟ, ᱟᱢᱟᱜ ᱮᱥᱴᱤᱢ ᱟᱹᱠᱷᱨᱤᱧ ᱠᱮᱜᱼᱟ᱾ ᱛᱚ ᱚᱱᱟ ᱦᱚᱸ ᱵᱚᱱᱫᱚᱜ ᱫᱚᱨᱠᱟᱨ᱾ ᱛᱚ ᱛᱮᱦᱮᱧ ᱱᱚᱰᱮ ᱡᱟᱦᱟᱸ ᱵᱤᱥᱥᱚᱱᱟᱛᱷ ᱪᱟᱹᱨᱤᱭᱟᱹᱞᱤ ᱡᱤᱞᱟᱹ ᱨᱮᱭᱟᱜ ᱱᱚᱣᱟ ᱡᱟᱭᱜᱟ ᱨᱮ, ᱡᱤᱛᱯᱩᱨ ᱡᱟᱭᱜᱟ ᱨᱮ ᱡᱟᱦᱟᱸ ᱢᱤᱴᱤᱝ ᱦᱩᱭᱮᱱᱟ, ᱟᱹᱰᱤᱜᱟᱱ ᱱᱚᱜᱼᱚᱭ ᱟᱹᱫᱤᱵᱟᱹᱥᱤ ᱠᱚ ᱦᱮᱡ ᱮᱱᱟ, ᱠᱟᱛᱷᱟ ᱠᱚ ᱟᱸᱡᱚᱢ ᱠᱮᱜᱼᱟ᱾ ᱤᱧᱟᱹᱜ ᱯᱟᱹᱛᱭᱟᱹᱣ ᱡᱮ ᱟᱹᱛᱩ ᱟᱹᱛᱩ ᱨᱮ ᱥᱮᱱ ᱠᱟᱛᱮ ᱟᱹᱛᱩ ᱨᱮ ᱪᱮᱫ ᱞᱮᱠᱟ ᱨᱮᱵᱚ ᱡᱩᱢᱤᱫᱚᱜᱼᱟ, ᱟᱹᱛᱩ ᱨᱮ ᱪᱮᱫ ᱞᱮᱠᱟ ᱨᱮ ᱡᱮᱛᱮ ᱦᱚᱲᱟᱜ ᱨᱟᱭ ᱛᱮ, ᱥᱚᱦᱢᱚᱛᱤ ᱛᱮ ᱢᱤᱫᱴᱟᱝ ᱚᱞᱚᱜ ᱯᱟᱲᱦᱟᱜ ᱵᱟᱝ ᱵᱩᱞᱩᱜᱤᱡ, ᱫᱮᱥ ᱫᱩᱱᱤᱭᱟᱹ ᱨᱮᱭᱟᱜ ᱠᱷᱚᱵᱚᱨ ᱵᱩᱡᱷᱟᱹᱣᱤᱡ ᱠᱚᱲᱟ ᱨᱮᱦᱚᱸ ᱠᱩᱲᱤ ᱨᱮᱦᱚᱸ ᱟᱠᱚ ᱠᱚ ᱵᱟᱪᱷᱟᱣᱮᱭᱟ 1 ᱥᱟᱞ ᱞᱟᱹᱜᱤᱫ, ᱟᱨᱦᱚᱸ ᱫᱚᱥᱟᱨ ᱥᱮᱨᱢᱟ ᱩᱱᱤ ᱦᱚᱸᱠᱚ ᱵᱟᱪᱷᱟᱣ ᱫᱟᱲᱮᱭᱟᱜᱼᱟ, ᱵᱟᱠᱷᱟᱱ ᱠᱚ ᱵᱚᱫᱚᱞᱮᱭᱟ᱾ ᱱᱚᱣᱟ ᱯᱚᱨᱚᱢᱯᱚᱨᱟ ᱱᱟᱣᱟᱱᱟᱜ ᱱᱤᱛ ᱟᱹᱛᱩ ᱟᱹᱛᱩ ᱨᱮ ᱠᱟᱹᱢᱤ ᱵᱚ ᱮᱦᱚᱵ ᱞᱮᱠᱷᱟᱱ, ᱱᱚᱣᱟ ᱨᱮ ᱟᱵᱚᱨᱮᱱ ᱡᱩᱵᱚᱠ ᱠᱚ, ᱠᱚᱲᱟ ᱠᱩᱲᱤ ᱠᱚ ᱥᱟᱢᱟᱝᱚᱜ ᱫᱚᱨᱠᱟᱨ᱾ ᱵᱟᱠᱷᱟᱱ ᱱᱩᱠᱩ ᱢᱟᱨᱮ ᱦᱚᱲ ᱫᱚ ᱧᱩ ᱠᱚᱠᱚ ᱯᱟᱹᱨᱠᱟᱹᱣ ᱟᱠᱟᱱᱟ, ᱵᱟᱠᱚ ᱵᱚᱫᱚᱞ ᱫᱟᱲᱮᱭᱟᱜᱼᱟ᱾ ᱟᱨ ᱩᱱᱠᱩᱣᱟᱜ ᱵᱚᱦᱚᱜ ᱫᱚ ᱱᱤᱛᱟᱜ ᱥᱚᱢᱚᱭ ᱚᱱᱩᱨᱩᱯ ᱩᱱᱠᱩ ᱴᱷᱮᱱ ᱥᱚᱢᱟᱫᱷᱟᱱ ᱵᱟᱹᱱᱩᱜᱼᱟ᱾ ᱛᱚ ᱤᱧᱟᱹᱜ ᱯᱟᱹᱛᱭᱟᱹᱣ, ᱟᱹᱫᱤᱵᱟᱹᱥᱤ ᱠᱚ ᱥᱟᱞᱠᱷᱟᱱ ᱢᱩᱨᱢᱩ ᱟᱹᱭᱩᱨ ᱛᱮ, ᱟᱹᱫᱤᱵᱟᱹᱥᱤ ᱥᱮᱸᱜᱮᱞ ᱚᱵᱷᱤᱭᱟᱱᱟᱜ ᱥᱚᱝᱜᱚᱴᱷᱚᱱᱤᱠ ᱜᱚᱲᱚ ᱛᱮ ᱟᱨ ᱢᱤᱫᱴᱟᱝ ᱱᱟᱣᱟ ᱥᱚᱢᱟᱡᱽ, ᱥᱮᱸᱜᱮᱞ ᱥᱚᱢᱟᱡᱽ ᱵᱮᱱᱟᱣ ᱨᱮᱭᱟᱜ ᱡᱟᱦᱟᱸ ᱯᱚᱨᱤᱠᱚᱞᱯᱚᱱᱟ, ᱡᱮ ᱡᱮᱛᱮ ᱦᱚᱲᱟᱜ ᱥᱚᱢᱟᱡᱽ ᱛᱚᱵᱮ ᱮᱱᱟᱝ ᱵᱟᱧᱪᱟᱜᱼᱟ, ᱡᱚᱠᱷᱚᱱ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱵᱟᱧᱪᱟᱜᱼᱟ᱾ ᱚᱱᱟ ᱮᱡᱮᱱᱰᱟ ᱡᱮᱛᱮ ᱦᱚᱲ ᱠᱚ ᱵᱤᱪᱟᱹᱨᱟ, ᱡᱮᱛᱮ ᱦᱚᱲ ᱠᱚ ᱠᱟᱹᱢᱤᱭᱟ, ᱟᱨ ᱢᱟᱨᱟᱝ ᱡᱩᱢᱤᱫ ᱵᱚ ᱵᱮᱱᱟᱣᱟ ᱟᱨ ᱥᱚᱢᱟᱡᱽ ᱥᱩᱫᱷᱟᱹᱨ ᱵᱚ ᱠᱟᱹᱢᱤᱭᱟ, ᱱᱤᱥᱪᱤᱛ ᱟᱹᱫᱤᱵᱟᱹᱥᱤ ᱟᱹᱰᱤ ᱞᱟᱜᱮ, ᱤᱧᱟᱹᱜ ᱫᱚ ᱤᱪᱪᱷᱟᱹ 2023 ᱥᱟᱞ ᱨᱮ ᱥᱟᱨᱱᱟ ᱫᱷᱚᱨᱚᱢ ᱠᱳᱰ ᱵᱚ ᱡᱤᱛᱠᱟᱹᱨ ᱜᱮᱭᱟ᱾ ᱠᱟᱨᱚᱱ ᱱᱚᱣᱟ ᱫᱚ ᱥᱟᱱᱛᱟᱞ, ᱢᱩᱸᱰᱟᱹ, ᱩᱨᱟᱸᱣ, ᱠᱷᱟᱲᱤᱭᱟ, ᱵᱷᱩᱢᱤᱡᱽ, ᱵᱤᱨᱦᱚᱲ, ᱯᱟᱦᱟᱲᱤᱭᱟ ᱡᱮᱛᱮ ᱦᱚᱲ ᱠᱚ ᱞᱟᱹᱠᱛᱤᱜ ᱠᱟᱱᱟ᱾ ᱱᱚᱣᱟ ᱠᱷᱚᱡ ᱟᱥᱟ ᱢᱮᱱᱟᱜᱼᱟ, 30ᱥᱮ ᱡᱩᱱ 2023 ᱡᱟᱦᱟᱸ ᱥᱟᱱᱛᱟᱞ ᱦᱩᱞ ᱪᱮ ᱥᱟᱱᱛᱟᱞ ᱵᱤᱫᱽᱨᱳᱦᱚ ᱨᱮᱭᱟᱜ ᱤᱛᱤᱦᱟᱥᱤᱠ ᱫᱤᱱ ᱠᱟᱱᱟ, ᱠᱳᱞᱠᱟᱛᱟ ᱨᱮᱭᱟᱜ ᱵᱨᱤᱜᱮᱰ ᱯᱮᱨᱮᱰ ᱢᱚᱭᱫᱟᱱ ᱨᱮ ᱵᱤᱥᱥᱚ ᱥᱟᱨᱱᱟ ᱫᱷᱚᱨᱚᱢ ᱠᱳᱰ ᱡᱚᱱ ᱥᱚᱵᱷᱟ ᱨᱮ 5 ᱞᱟᱠᱷ ᱜᱟᱱ ᱦᱚᱲ ᱠᱚ ᱦᱤᱡᱩᱜᱼᱟ᱾ ᱠᱟᱨᱚᱱ 50 ᱞᱟᱠᱷ ᱦᱚᱲ ᱢᱟ ᱥᱟᱨᱱᱟ ᱫᱷᱚᱨᱚᱢ ᱠᱚ ᱚᱞ ᱟᱠᱟᱫ ᱜᱮᱭᱟ 2011 ᱨᱮ᱾ ᱛᱚ 50 ᱞᱟᱠᱷ ᱠᱷᱚᱡ 5 ᱞᱟᱠᱷ ᱦᱚᱸᱠᱚ ᱥᱮᱴᱮᱨ ᱞᱮᱱᱠᱷᱟᱱ ᱫᱤᱞᱞᱤ ᱱᱚᱣᱟᱭ ᱵᱤᱪᱟᱹᱨᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱟᱨ ᱱᱚᱣᱟ ᱵᱟᱫ ᱜᱮ ᱵᱟᱹᱠᱤ ᱡᱟᱦᱟᱸ ᱯᱟᱸᱪᱴᱤ ᱰᱤᱢᱟᱱᱰ, ᱡᱟᱦᱟᱸ ᱞᱟᱹᱜᱤᱫ ᱵᱷᱟᱨᱚᱛ ᱵᱚᱱᱫᱚ ᱦᱚᱦᱚ ᱟᱠᱟᱱᱟ, ᱫᱷᱚᱨᱚᱢ ᱵᱟᱧᱪᱟᱣ, ᱵᱷᱟᱥᱟ ᱵᱟᱧᱪᱟᱣ, ᱟᱥᱟᱢ ᱨᱮᱱ ᱦᱚᱲ ᱠᱚ ᱞᱟᱹᱜᱤᱫ ST ᱵᱟᱧᱪᱟᱣ, ᱢᱟᱨᱟᱝ ᱵᱩᱨᱩ ᱵᱟᱧᱪᱟᱣ, ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱟᱹᱜᱩ, ᱟᱨ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱵᱮᱱᱟᱣ ᱨᱮᱭᱟᱜ ᱚᱞᱪᱤᱠᱤ ᱥᱟᱞᱟᱜ ᱱᱚᱣᱟ ᱠᱟᱹᱢᱤ ᱥᱚᱯᱷᱚᱞᱚᱜᱼᱟ᱾ ᱱᱚᱣᱟ ᱞᱟᱹᱜᱤᱫ ᱜᱮ ᱛᱮᱦᱮᱧ ᱦᱚᱸ ᱢᱤᱴᱤᱝ ᱦᱩᱭ ᱟᱠᱟᱱᱟ᱾ ᱜᱟᱯᱟ ᱱᱟᱦᱟᱜ ᱰᱤᱵᱽᱨᱩᱜᱚᱲ ᱞᱮ ᱥᱮᱱᱚᱜᱼᱟ, ᱢᱮᱭᱟᱝ ᱚᱸᱰᱮ ᱦᱚᱸᱞᱮ ᱢᱤᱴᱤᱝᱟ᱾ ᱚᱱᱠᱟ ᱜᱮ ᱜᱚᱴᱟ ᱵᱷᱟᱨᱚᱛ ᱡᱤᱞᱟᱹ ᱡᱤᱞᱟᱹ ᱨᱮ ᱱᱚᱣᱟ ᱢᱤᱴᱤᱝ ᱠᱚ ᱦᱩᱭᱩᱜ ᱠᱟᱱᱟ᱾ ᱥᱟᱨᱱᱟ ᱫᱷᱚᱨᱚᱢ ᱠᱳᱰ ᱡᱚᱱᱚᱥᱚᱵᱷᱟ ᱧᱩᱛᱩᱢ ᱛᱮ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ᱾ ᱟᱥᱟᱢ ᱯᱷᱳᱠᱟᱥ᱾